ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱟᱨᱠᱤᱱ ᱨᱟᱥᱴᱨᱚᱯᱚᱛᱤ ᱰᱳᱱᱟᱞᱰ ᱴᱨᱟᱢᱯ ᱯᱚᱥᱴᱚ ᱥᱟᱺᱦᱤᱡ ᱮ ᱢᱮᱛᱟᱣ ᱠᱟᱫᱮᱭᱟ, ᱵᱷᱟᱨᱚᱛ ᱟᱨ ᱯᱟᱠᱤᱥᱛᱟᱱ ᱢᱩᱫᱽ ᱨᱮᱭᱟᱜ ᱮᱯᱮᱨᱦᱮᱸᱰᱮᱡ ᱨᱮ ᱡᱟᱦᱟᱸᱭ ᱛᱮᱥᱟᱨ ᱯᱟᱦᱴᱟᱣᱟᱜ ᱠᱟᱛᱷᱟ ᱵᱷᱟᱨᱚᱛ ᱛᱤᱥ ᱦᱚᱸ ᱵᱟᱭ ᱢᱟᱱᱟᱣ ᱵᱟᱛᱟᱣ ᱠᱟᱫᱟ ᱟᱨ ᱦᱟᱯᱮᱱ ᱫᱤᱱ ᱦᱚᱸ ᱵᱟᱭ ᱢᱟᱱᱟᱣᱟ᱾ ᱚᱯᱟᱨᱮᱥᱚᱱ ᱥᱤᱱᱫᱩᱨ ᱞᱟᱹᱭᱛᱮ ᱯᱨᱮᱥᱤᱰᱮᱱᱴ ᱴᱨᱟᱢᱯ ᱵᱟᱲᱟᱭ ᱦᱚᱪᱚ ᱠᱟᱛᱮᱭ ᱢᱮᱱ ᱟᱠᱟᱫᱟ, ᱱᱚᱣᱟ ᱞᱟᱹᱭᱛᱮ ᱢᱟᱨᱠᱤᱱ ᱡᱩᱠᱛᱚᱨᱟᱥᱴᱨᱚ ᱥᱟᱶᱛᱮ ᱵᱟᱹᱱᱤᱡᱽ ᱵᱮᱯᱟᱨ ᱞᱟᱹᱭᱛᱮ ᱚᱠᱟ ᱯᱟᱦᱴᱟ ᱦᱚᱸ ᱵᱟᱝ ᱜᱟᱞᱢᱟᱨᱟᱣ ᱠᱟᱱᱟ᱾ ᱤᱥᱞᱟᱢᱟᱵᱟᱫ ᱟᱜ ᱱᱮᱦᱚᱨ ᱞᱮᱠᱟ ᱛᱮᱜᱮ ᱵᱟᱱᱟᱨ ᱫᱤᱥᱚᱢ ᱥᱮᱱᱟ ᱯᱷᱟᱹᱫᱟᱜ ᱜᱟᱞᱢᱟᱨᱟᱣ ᱛᱟᱞᱟᱛᱮ ᱵᱷᱟᱨᱚᱛ ᱟᱨ ᱯᱟᱠᱤᱥᱛᱟᱱ ᱢᱩᱫᱽᱨᱮ ᱵᱟᱱᱟᱨ ᱯᱟᱦᱴᱟ ᱦᱟᱹᱛᱭᱟᱹᱨ ᱥᱤᱫᱩᱯ ᱫᱚᱦᱚ ᱨᱮᱭᱟᱜ ᱠᱟᱛᱷᱟ ᱞᱟᱹᱭ ᱞᱮᱱ ᱛᱟᱦᱮᱸ ᱠᱟᱱᱟ᱾ ᱢᱟᱱᱚᱛᱟᱱ ᱢᱳᱫᱤ ᱢᱟᱨᱠᱤᱱ ᱯᱨᱮᱥᱤᱰᱮᱱᱴ ᱥᱟᱶᱛᱮ ᱴᱮᱞᱤᱯᱷᱳᱱ ᱛᱟᱞᱟᱛᱮ 35 ᱢᱤᱱᱤᱴ ᱨᱚᱯᱚᱲ ᱨᱮ ᱚᱯᱟᱨᱮᱥᱚᱱ ᱥᱤᱱᱫᱩᱨ ᱨᱮᱭᱟᱜ ᱠᱟᱛᱷᱟ ᱵᱟᱲᱟᱭ ᱦᱚᱪᱚ ᱠᱟᱛᱮ ᱢᱤᱫ ᱵᱟᱨ ᱥᱟᱛᱟᱢ ᱟᱛᱮ ᱨᱚᱯᱚᱲ ᱟᱠᱟᱱᱟ᱾ ᱚᱱᱟ ᱪᱷᱟᱲᱟ ᱢᱟᱨᱟᱝ ᱢᱚᱱᱛᱨᱤ ᱫᱚ ᱱᱚᱣᱟ ᱦᱚᱸᱭ ᱞᱟᱹᱭ ᱟᱠᱟᱫᱟ, ᱵᱷᱟᱨᱚᱛ ᱵᱤᱨᱩᱫᱷ ᱛᱮ ᱦᱤᱸᱥᱟᱹᱞᱤᱭᱟᱹ ᱠᱟᱢ ᱠᱟᱡᱽ ᱫᱚ ᱥᱚᱡᱷᱮ ᱞᱟᱹᱲᱦᱟᱹᱭ ᱢᱮᱱᱛᱮ ᱜᱮ ᱥᱟᱵ ᱦᱩᱭᱩᱜᱼᱟ᱾ ᱯᱮ ᱯᱮ ᱜᱚᱴᱟᱝ ᱫᱤᱥᱚᱢ ᱥᱟᱸᱜᱷᱟᱨ ᱨᱮᱭᱟᱜ ᱢᱩᱪᱟᱹᱫ ᱠᱷᱮᱯ ᱨᱮ ᱢᱟᱨᱟᱝ ᱢᱚᱱᱛᱨᱤ ᱛᱮᱦᱮᱧ ᱢᱟᱡᱟᱱ ᱚᱠᱛᱚ ᱠᱨᱳᱭᱮᱥᱤᱭᱟᱭ ᱥᱮᱴᱮᱨ ᱟᱠᱟᱱᱟ᱾ ᱱᱮ ᱯᱳᱭᱞᱳ ᱡᱟᱦᱟᱸᱭ ᱢᱟᱨᱟᱝ ᱢᱚᱱᱛᱨᱤ ᱚᱱᱟ ᱫᱤᱥᱚᱢᱮ ᱥᱟᱸᱜᱷᱟᱨ ᱮᱫᱟ᱾ ᱚᱱᱟ ᱥᱟᱸᱜᱷᱟᱨ ᱛᱟᱞᱟᱛᱮ ᱵᱟᱱᱟᱨ ᱫᱤᱥᱚᱢ ᱢᱩᱫᱽᱨᱮ ᱫᱮᱱᱮ ᱵᱟᱱᱟᱨ ᱯᱟᱦᱴᱟ ᱥᱟᱹᱜᱟᱹᱭ ᱮ ᱡᱚᱲᱟᱣ ᱞᱟᱹᱜᱤᱫᱚᱜ ᱠᱟᱱᱟ ᱢᱟᱱᱚᱛᱟᱱ ᱢᱳᱫᱤ᱾ ᱢᱳᱫᱤ ᱫᱚ ᱠᱨᱳᱭᱮᱥᱤᱭᱟ ᱨᱮ ᱢᱟᱨᱟᱝ ᱢᱚᱱᱛᱨᱤ ᱟᱱᱫᱨᱮ ᱯᱞᱮᱱᱠᱳᱪᱤᱯ ᱥᱟᱶᱛᱮ ᱵᱟᱨ ᱯᱟᱦᱴᱟ ᱨᱮ ᱜᱟᱯᱟᱞᱢᱟᱨᱟᱣ ᱨᱮ ᱥᱮᱞᱮᱫᱚᱜᱼᱟ, ᱥᱟᱶᱛᱮ ᱚᱸᱰᱮᱱ ᱯᱨᱮᱥᱤᱰᱮᱱᱴ ᱡᱳᱨᱟᱱ ᱢᱮᱞᱟᱱᱳᱵᱷᱤᱠ ᱥᱟᱶᱛᱮ ᱦᱚᱸᱭ ᱧᱟᱯᱟᱢᱟ᱾ ᱚᱱᱟ ᱪᱷᱟᱲᱟ ᱵᱟᱱᱟᱨ ᱫᱤᱥᱚᱢ ᱢᱩᱫᱽᱨᱮ ᱢᱟᱲᱛᱮ ᱛᱷᱚᱠ ᱨᱮᱭᱟᱜ ᱫᱩᱯᱲᱩᱵ ᱦᱚᱸ ᱥᱟᱯᱲᱟᱣᱚᱜᱼᱟ᱾ ᱵᱟᱨ ᱯᱮ ᱜᱚᱴᱟᱝ ᱪᱩᱠᱛᱤ ᱦᱚᱸ ᱵᱟᱱᱟᱨ ᱫᱤᱥᱚᱢ ᱢᱩᱫᱽᱨᱮ ᱚᱞ ᱛᱚᱞᱚᱜᱼᱟ᱾ ᱚᱱᱟ ᱠᱚ ᱢᱩᱫᱽᱨᱮ ᱥᱟᱬᱮᱥ, ᱪᱟᱥ ᱟᱵᱟᱫ, ᱥᱮᱪᱮᱫ ᱟᱨ ᱞᱟᱠᱪᱟᱨ ᱮᱢᱟᱱ ᱠᱚᱫᱚ ᱢᱟᱲᱟᱝ ᱨᱮᱜᱮ ᱚᱞ ᱛᱚᱞ ᱟᱠᱟᱱ ᱛᱟᱦᱮᱸ ᱠᱟᱱᱟ᱾ ᱵᱷᱟᱨᱚᱛ ᱟᱨ ᱠᱨᱳᱭᱮᱥᱤᱭᱟ ᱢᱩᱫᱽᱨᱮ ᱥᱟᱬᱮᱥ, ᱠᱷᱚᱸᱫᱽᱨᱚᱸᱫᱽ ᱟᱨ ᱜᱮᱭᱟᱱ ᱮᱱᱮᱯᱮᱢ ᱦᱟᱞᱚᱜ ᱮᱴᱟᱜ ᱥᱟᱛᱟᱢ ᱟᱛᱮ ᱦᱚᱸ ᱥᱚᱢᱡᱷᱚᱛᱟ ᱦᱩᱭᱩᱜ ᱨᱮᱭᱟᱜ ᱠᱟᱛᱷᱟ ᱢᱮᱱᱟᱜ ᱟᱠᱟᱫᱟ᱾ ᱵᱷᱟᱨᱚᱛ ᱟᱨ ᱠᱟᱱᱟᱰᱟ ᱫᱚ ᱢᱤᱫ ᱫᱤᱥᱚᱢ ᱟᱨ ᱢᱤᱫ ᱫᱤᱥᱚᱢ ᱨᱮᱭᱟᱜ ᱨᱟᱡᱽᱫᱷᱟᱱᱤ ᱨᱮ ᱱᱟᱣᱟ ᱠᱟᱛᱮ ᱦᱟᱭ ᱠᱚᱢᱤᱥᱚᱱ ᱪᱟᱹᱞᱩ ᱨᱮᱭᱟᱜ ᱠᱤᱱ ᱜᱚᱴᱟᱣ ᱟᱠᱟᱫᱟ᱾ ᱡᱤ7 ᱪᱩᱲᱟᱹᱣᱱᱟ ᱡᱚᱢᱮᱞᱟᱭ ᱨᱮᱭᱟᱜ ᱯᱷᱟᱸᱠ ᱛᱟᱲ ᱨᱮ ᱠᱟᱱᱟᱰᱟ ᱨᱮᱱ ᱢᱟᱨᱟᱝ ᱢᱚᱱᱛᱨᱤ ᱢᱟᱨᱠ ᱠᱟᱨᱱᱤ ᱥᱟᱶᱛᱮ ᱵᱟᱨ ᱯᱟᱦᱴᱟ ᱨᱮ ᱫᱩᱯᱲᱩᱵ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱚᱣᱟ ᱞᱟᱹᱭᱛᱮᱭ ᱜᱟᱞᱢᱟᱨᱟᱣ ᱟᱠᱟᱫᱟ᱾ ᱜᱚᱱᱚᱛᱟᱱᱛᱨᱤᱠ ᱢᱩᱞᱞᱚᱵᱳᱫᱷ, ᱟᱹᱱᱟᱹᱨᱤ ᱥᱟᱥᱚᱱ, ᱥᱟᱨᱵᱚᱵᱷᱳᱣᱢᱚᱛᱛᱚ ᱟᱨ ᱥᱤᱢᱟᱹ ᱟᱲᱮ ᱞᱮᱠᱟᱱ ᱟᱹᱨᱤ ᱪᱮᱛᱟᱱ ᱴᱮᱦᱟᱸᱴ ᱠᱟᱛᱮ ᱫᱮᱱ ᱵᱟᱱᱟᱨ ᱯᱟᱦᱴᱟ ᱥᱟᱹᱜᱟᱹᱭ ᱟᱨᱦᱚᱸ ᱫᱚᱲᱦᱚᱭ ᱞᱟᱹᱜᱤᱫ ᱠᱤᱱ ᱮᱠᱨᱟᱲ ᱟᱠᱟᱱᱟ ᱵᱟᱱᱟᱨ ᱫᱤᱥᱚᱢ᱾ ᱵᱤᱫᱮᱥ ᱥᱩᱛᱨᱮᱛ ᱵᱤᱠᱨᱚᱢ ᱢᱤᱥᱨᱤ ᱞᱟᱹᱭ ᱟᱠᱟᱫᱟᱭ, ᱵᱟᱱᱟᱨ ᱫᱤᱥᱚᱢ ᱢᱩᱫᱽᱨᱮ ᱥᱟᱹᱜᱟᱹᱭ ᱟᱨᱦᱚᱸ ᱠᱟᱡᱟᱠ ᱞᱟᱹᱜᱤᱫ ᱛᱮ ᱵᱟᱱᱟᱨ ᱞᱤᱰᱟᱨ ᱠᱤᱱ ᱢᱩᱫᱽᱨᱮ ᱨᱚᱯᱚᱲ ᱟᱠᱟᱱᱟ᱾ ᱵᱟᱹᱱᱤᱡᱽ ᱵᱮᱯᱟᱨ ᱥᱟᱶᱛᱮ ᱵᱟᱱᱟᱨ ᱫᱤᱥᱚᱢ ᱨᱮᱱ ᱦᱚᱲ ᱠᱚ ᱢᱩᱫᱽᱨᱮ ᱡᱳᱜᱟᱡᱳᱜᱽ, ᱠᱟᱹᱣᱰᱤ ᱟᱹᱨᱤ ᱜᱚᱲᱚ ᱥᱚᱯᱚᱦᱚᱫ ᱞᱟᱹᱭ ᱛᱮᱦᱚᱸ ᱵᱟᱱᱟᱨ ᱫᱤᱥᱚᱢ ᱢᱩᱫᱽᱨᱮ ᱢᱚᱛ ᱮᱯᱮᱢ ᱪᱟᱯᱟᱞ ᱦᱩᱭ ᱟᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱨᱟᱥᱴᱨᱚ ᱟᱣᱛᱟ ᱨᱮ ᱢᱮᱱᱟᱜ ᱥᱟᱶᱛᱮ ᱵᱮᱥᱚᱨᱠᱟᱨᱤ ᱠᱷᱮᱛᱨᱚ ᱨᱮ ᱯᱟᱹᱨᱩᱠᱷᱤᱭᱟᱹ ᱛᱮᱫ ᱥᱮᱞᱮᱫ ᱠᱟᱛᱮ ᱫᱩᱜ ᱫᱟᱨᱟᱢ ᱠᱷᱮᱢᱚᱛᱟ ᱵᱟᱲᱦᱟᱣ ᱪᱮᱛᱟᱱ ᱡᱳᱨ ᱮ ᱮᱢ ᱟᱠᱟᱫᱟ᱾ ᱩᱱᱤ ᱫᱚ ᱛᱮᱦᱮᱧ ᱱᱟᱣᱟ ᱫᱤᱞᱞᱤ ᱨᱮ ᱨᱟᱥᱴᱨᱚᱯᱚᱛᱤ ᱵᱷᱚᱵᱚᱱ ᱨᱮ ᱵᱷᱟᱨᱚᱛᱤᱭᱚ ᱠᱚᱨᱯᱳᱨᱮᱴ ᱟᱹᱨᱤ ᱯᱚᱨᱤᱥᱮᱵᱟ, ᱫᱩᱜ ᱫᱟᱨᱟᱢ ᱩᱰᱟᱹᱱ ᱛᱮᱭᱟᱨ ᱥᱚᱝᱥᱛᱷᱟ ᱟᱨ ᱠᱮᱱᱫᱨᱤᱭᱚ ᱥᱨᱚᱢᱚ ᱯᱚᱨᱤᱥᱮᱵᱟ ᱨᱮᱱ ᱯᱨᱚᱵᱮᱥᱚᱱᱟᱨ ᱠᱚ ᱥᱟᱶᱛᱮ ᱧᱟᱯᱟᱢ ᱞᱮᱱᱟ᱾ ᱨᱟᱥᱴᱨᱚᱯᱚᱛᱤᱭ ᱞᱟᱹᱭ ᱠᱟᱫᱟ, ᱵᱷᱟᱨᱚᱛ ᱫᱚ ᱩᱛᱱᱟᱹᱣ ᱟᱠᱟᱱ ᱫᱤᱥᱚᱢ ᱠᱚ ᱨᱮᱭᱟᱜ ᱛᱟᱹᱞᱤᱠᱟ ᱨᱮ ᱴᱷᱟᱹᱭ ᱧᱟᱢ ᱞᱟᱹᱜᱤᱫ ᱠᱟᱹᱢᱤᱭᱟᱹ ᱠᱚᱣᱟᱜ ᱥᱩᱥᱟᱥᱚᱱ ᱥᱟᱶᱛᱮ ᱨᱤᱞᱤᱯᱷᱤᱞᱤ ᱯᱷᱟᱹᱨᱭᱟᱹ ᱢᱚᱱᱮ ᱟᱛᱮᱫ ᱢᱤᱫ ᱡᱩᱜᱩᱫ ᱛᱮ ᱠᱟᱹᱢᱤ ᱦᱩᱭᱩᱜ ᱛᱟᱭᱟ᱾ 1 ᱟᱜᱚᱥᱴ ᱠᱷᱚᱱᱟᱜ ᱯᱚᱱᱚᱛ ᱨᱮ ᱫᱚᱦᱲᱟ ᱛᱮ 100 ᱫᱤᱱ ᱨᱮᱭᱟᱜ ᱯᱟᱱᱛᱷᱟ ᱪᱟᱹᱞᱩᱭ ᱞᱟᱹᱜᱤᱫ ᱠᱮᱱᱫᱨᱚ ᱴᱷᱮᱱ ᱱᱤᱨᱫᱮᱥ ᱮ ᱮᱢ ᱟᱠᱟᱫᱟ ᱠᱳᱞᱠᱟᱛᱟ ᱦᱟᱭᱠᱳᱨᱴ᱾ ᱥᱤᱨᱟᱹ ᱵᱤᱪᱟᱹᱨᱤᱭᱟᱹ ᱴᱤ ᱮᱥ ᱥᱤᱵᱚᱜᱽᱜᱟᱱᱚᱢᱚᱱ ᱟᱨ ᱵᱤᱪᱟᱹᱨᱤᱭᱟᱹ ᱪᱳᱭᱛᱟᱞᱤ ᱪᱮᱴᱟᱨᱡᱤ ᱫᱟᱥᱟᱜ ᱰᱤᱵᱤᱥᱚᱱ ᱵᱮᱧᱪ ᱛᱮᱦᱮᱧ ᱮ ᱞᱟᱹᱭ ᱟᱠᱟᱫᱟ, ᱫᱩᱨᱱᱤᱛᱤ ᱴᱮᱠᱟᱣ ᱫᱟᱨᱟᱢ ᱨᱮ ᱞᱟᱹᱠᱛᱤ ᱞᱮᱠᱟᱛᱮ ᱡᱟᱦᱟᱸ ᱞᱮᱠᱟᱱ ᱥᱚᱨᱛᱚ ᱟᱨ ᱵᱟᱝ ᱟᱹᱨᱤ ᱚᱞ ᱛᱚᱞᱮ ᱫᱟᱲᱮᱭᱟᱜᱼᱟ ᱠᱮᱱᱫᱨᱚ᱾ ᱱᱚᱣᱟ ᱢᱟᱲᱟᱝ ᱨᱮᱭᱟᱜ ᱫᱩᱨᱱᱤᱛᱤ ᱛᱚᱫᱚᱱᱛᱚ ᱨᱮ ᱩᱫᱽᱫᱷᱟᱹᱨ ᱟᱠᱟᱱ ᱠᱟᱹᱣᱰᱤ ᱠᱚ ᱟᱯᱟᱛᱚᱛᱚ ᱠᱮᱱᱫᱨᱚᱣᱟᱜ ᱠᱚᱱᱥᱚᱞᱤᱰᱮᱴᱮᱰ ᱯᱷᱟᱱᱰ ᱨᱮ ᱫᱚᱦᱚᱭ ᱦᱩᱭᱩᱜᱼᱟ᱾ ᱯᱚᱱᱚᱛ ᱮᱰᱵᱷᱳᱠᱮᱴ ᱡᱮᱱᱟᱨᱮᱞ ᱠᱮᱱᱫᱨᱤᱭᱚ ᱡᱟᱦᱟᱱ ᱯᱳᱨᱴᱟᱞ ᱛᱟᱞᱟᱛᱮ ᱠᱟᱹᱣᱰᱤ ᱮᱢ ᱨᱮᱭᱟᱜ ᱵᱮᱵᱚᱥᱛᱷᱟ ᱨᱮᱭᱟᱜ ᱯᱨᱚᱥᱛᱟᱵ ᱮᱢ ᱞᱮᱠᱷᱟᱱ ᱚᱱᱟᱨᱮ ᱦᱮᱸ ᱥᱟᱹᱨᱤ ᱟᱠᱟᱫᱟ ᱟᱫᱟᱞᱚᱛ᱾ ᱟᱜᱚᱥᱴ ᱪᱟᱸᱫᱚ ᱨᱮᱜᱮ ᱢᱟᱢᱞᱟ ᱨᱮᱭᱟᱜ ᱥᱩᱱᱟᱱᱤ᱾ ᱱᱤᱭᱟᱹ ᱥᱮᱨᱢᱟ ᱨᱮᱭᱟᱜ ᱢᱟᱫᱽᱫᱷᱚᱢᱤᱠ ᱵᱤᱱᱤᱰ ᱨᱮᱭᱟᱜ ᱥᱠᱨᱩᱴᱤᱱᱤ ᱟᱨ ᱵᱤᱰᱟᱹᱣ ᱨᱤᱵᱷᱤᱭᱩ ᱨᱮ 12,448 ᱡᱚᱱᱟᱜ ᱵᱤᱱᱤᱰ ᱨᱮ ᱱᱟᱢᱵᱟᱨ ᱵᱚᱫᱚᱞ ᱟᱠᱟᱱᱟ᱾ ᱢᱟᱫᱽᱫᱷᱚᱢᱤᱠ ᱯᱳᱥᱴ ᱯᱟᱵᱽᱞᱤᱠᱮᱥᱚᱱ ᱥᱠᱨᱩᱴᱤᱱᱤ ᱥᱟᱶᱛᱮ ᱨᱤᱵᱷᱤᱭᱩ ᱨᱮᱡᱟᱞᱴ ᱛᱮᱦᱮᱧ ᱩᱪᱷᱟᱹᱱ ᱟᱠᱟᱱᱟ᱾ ᱥᱮᱪᱮᱫ ᱰᱤᱯᱟᱨᱴ ᱢᱚᱱᱛᱨᱤ ᱵᱨᱟᱛᱛᱚ ᱵᱚᱥᱩ ᱞᱟᱹᱭ ᱟᱠᱟᱫᱟᱭ, ᱚᱱᱟ ᱠᱷᱟᱹᱛᱤᱨᱟᱜ ᱢᱟᱫᱽᱫᱷᱚᱢᱤᱠ ᱨᱮ 1 ᱠᱷᱚᱱᱟᱜ 10 ᱡᱚᱱᱟᱜ ᱢᱮᱫᱷᱟ ᱛᱟᱹᱞᱤᱠᱟ ᱨᱮ 75 ᱡᱚᱱᱟᱜ ᱧᱩᱛᱩᱢ ᱥᱮᱞᱮᱫ ᱟᱠᱟᱱᱟ᱾ ᱢᱟᱫᱽᱫᱷᱚᱢᱤᱠ ᱵᱤᱱᱤᱰ ᱩᱪᱷᱟᱹᱱ ᱚᱠᱛᱮ 1 ᱠᱷᱚᱱᱟᱜ 10 ᱟᱱᱟᱜ ᱨᱮᱝᱠ ᱨᱮ 66 ᱡᱚᱱᱟᱣᱟᱜ ᱧᱩᱛᱩᱢ ᱛᱟᱦᱮᱸ ᱠᱟᱱᱟ᱾ ᱚᱱᱟ ᱪᱷᱟᱲᱟ ᱥᱠᱨᱩᱴᱤᱱᱤ ᱟᱨ ᱨᱤᱵᱷᱤᱭᱩ ᱨᱮ 12,448 ᱡᱚᱱᱟᱜ ᱱᱟᱢᱵᱟᱨ ᱨᱮ ᱵᱚᱫᱚᱞ ᱦᱮᱡ ᱟᱠᱟᱱᱟ᱾ ᱯᱷᱮᱞ ᱟᱠᱟᱫ ᱠᱚ ᱢᱩᱫᱽᱨᱮ 1238 ᱡᱚᱱᱟᱜ ᱱᱟᱢᱵᱟᱨ ᱨᱮᱦᱚᱸ ᱵᱚᱱᱚᱫᱚᱞ ᱦᱮᱡ ᱟᱠᱟᱱᱟ᱾ ᱯᱚᱱᱚᱛ ᱨᱮ ᱡᱟᱹᱨᱤ ᱟᱠᱟᱱ ᱱᱟᱣᱟ ᱳᱵᱤᱥᱤ ᱰᱷᱟᱹᱨᱣᱟᱹᱜ ᱪᱮᱛᱟᱱ ᱠᱳᱞᱠᱟᱛᱟ ᱦᱟᱭᱠᱳᱨᱴ ᱟᱜ ᱛᱟᱞᱟᱢᱟᱞᱟ ᱛᱷᱩᱠᱟᱹᱢ ᱫᱚᱦᱚ ᱪᱮᱞᱮᱧᱡᱽ ᱵᱟᱲᱟᱭ ᱦᱚᱪᱚ ᱠᱟᱛᱮ ᱥᱩᱯᱨᱤᱢ ᱠᱳᱨᱴ ᱮ ᱪᱟᱞᱟᱜ ᱠᱟᱱᱟ ᱯᱚᱱᱚᱛ ᱥᱚᱨᱠᱟᱨ᱾ ᱯᱚᱱᱚᱛᱟᱜ ᱫᱟᱹᱵᱤ, ᱚᱱᱟ ᱛᱟᱹᱞᱤᱠᱟ ᱪᱮᱛᱟᱱ ᱛᱷᱩᱠᱟᱹᱢ ᱫᱚᱦᱚ ᱠᱷᱟᱹᱛᱤᱨ ᱠᱚᱞᱮᱡᱽ ᱠᱚᱨᱮ ᱵᱷᱚᱨᱛᱤ ᱠᱟᱹᱢᱤ ᱴᱷᱟᱠᱮᱫᱚᱜ ᱠᱟᱱᱟ᱾ ᱚᱱᱟ ᱥᱟᱶᱛᱮ ᱥᱩᱯᱨᱤᱢ ᱠᱳᱨᱴ ᱟᱜ ᱟᱹᱭᱩᱨ ᱛᱮ ᱮᱥᱮᱥᱥᱤ ᱨᱮᱭᱟᱜ ᱱᱟᱣᱟ ᱵᱟᱦᱟᱞᱤ ᱠᱟᱹᱢᱤ ᱦᱚᱸ ᱱᱟᱯᱟᱭ ᱛᱮ ᱵᱟᱝ ᱦᱩᱭᱩᱜᱼᱟ᱾ ᱱᱚᱛᱮ ᱳᱵᱤᱥᱤ ᱨᱟᱠᱷᱟ ᱫᱚᱦᱚ ᱞᱟᱹᱭᱛᱮ ᱠᱳᱞᱠᱟᱛᱟ ᱦᱟᱭᱠᱳᱨᱴ ᱡᱟᱦᱟᱸ ᱨᱟᱭ ᱮ ᱮᱢ ᱠᱟᱫᱟ, ᱚᱱᱟ ᱫᱚ ᱥᱟᱹᱨᱤ ᱵᱤᱪᱟᱹᱨ ᱵᱟᱝ ᱦᱩᱭ ᱟᱠᱟᱱᱟ ᱢᱮᱱᱛᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱᱟᱜ ᱫᱟᱹᱵᱤ ᱟᱠᱟᱱᱟ᱾ ᱫᱚᱞ ᱨᱮᱱ ᱞᱤᱰᱟᱨ ᱠᱩᱱᱟᱞ ᱜᱷᱳᱥ ᱟᱨ ᱚᱨᱩᱯ ᱪᱚᱠᱨᱚᱵᱚᱨᱛᱤ ᱛᱮᱦᱮᱧ ᱠᱷᱚᱵᱚᱨᱤᱭᱟᱹ ᱠᱚᱴᱷᱮᱱ ᱠᱤᱱ ᱥᱚᱫᱚᱨ ᱟᱠᱟᱫᱟ, ᱢᱩᱠᱷᱭᱚᱢᱚᱱᱛᱨᱤ ᱳᱵᱤᱥᱤ ᱞᱟᱹᱭᱛᱮ ᱟᱱᱟᱴ ᱮᱴᱠᱮᱴᱚᱬᱮ ᱡᱮᱞᱮᱠᱟ ᱵᱷᱟᱵᱽᱛᱮ ᱥᱚᱞᱦᱮ ᱨᱮᱭᱟᱜ ᱮ ᱠᱩᱨᱩᱢᱩᱴᱩ ᱞᱮᱫᱟ, ᱚᱱᱟ ᱨᱟᱭ ᱛᱟᱞᱟᱛᱮ ᱥᱟᱹᱨᱤ ᱵᱤᱪᱟᱹᱨ ᱫᱚ ᱵᱟᱝ ᱦᱩᱭ ᱞᱮᱱᱟ᱾ ᱥᱚᱨᱠᱟᱨᱤ ᱯᱟᱦᱴᱟ ᱠᱷᱚᱱ ᱟᱭᱤᱱᱤ ᱞᱟᱹᱲᱦᱟᱹᱭ ᱡᱟᱹᱨᱤ ᱛᱟᱦᱮᱱᱟ ᱢᱮᱱᱛᱮ ᱦᱚᱸ ᱠᱩᱱᱟᱞ ᱜᱷᱳᱥ ᱮ ᱞᱟᱹᱭ ᱟᱠᱟᱫᱟ᱾ ᱠᱳᱞᱠᱟᱛᱟ ᱦᱟᱭᱠᱳᱨᱴ ᱣᱮᱵᱥᱟᱭᱤᱴ ᱨᱮ ᱯᱚᱱᱚᱛ ᱨᱮᱭᱟᱜ ᱛᱩᱨᱩᱭ ᱟᱱᱟᱜ ᱵᱮᱛᱚᱱ ᱠᱚᱢᱤᱥᱚᱱ ᱨᱮᱭᱟᱜ ᱥᱩᱯᱟᱨᱤᱥ 1 ᱡᱩᱞᱟᱭ ᱢᱩᱫᱽᱨᱮ ᱩᱪᱷᱟᱹᱱ ᱨᱮᱭᱟᱜ ᱱᱤᱨᱫᱮᱥ ᱮᱢ ᱟᱠᱟᱫᱟᱭ᱾ ᱵᱤᱪᱟᱹᱨᱤᱭᱟᱹ ᱚᱢᱨᱤᱛᱟ ᱥᱤᱱᱦᱟ ᱦᱚᱞᱟ ᱱᱚᱣᱟ ᱞᱟᱹᱭᱛᱮ ᱢᱟᱢᱞᱟ ᱨᱮᱭᱟᱜ ᱥᱩᱯᱟᱨᱤᱥ ᱨᱮ ᱞᱟᱹᱭ ᱟᱠᱟᱫᱟᱭ, ᱵᱮᱛᱚᱱ ᱠᱚᱢᱤᱥᱚᱱ ᱨᱮᱭᱟᱜ ᱥᱩᱯᱟᱨᱤᱥ ᱮᱠᱮᱱ ᱥᱚᱨᱠᱟᱨᱤ ᱠᱟᱹᱢᱤᱭᱟᱹ ᱠᱚ ᱥᱩᱢᱩᱝ ᱞᱟᱹᱜᱤᱫ ᱜᱮ ᱠᱟᱱᱟ, ᱚᱱᱟᱛᱮ ᱚᱱᱟᱨᱮ ᱡᱟᱦᱟᱱ ᱩᱠᱩ ᱪᱩᱠᱩ ᱵᱤᱥᱚᱭ ᱫᱚ ᱵᱟᱹᱱᱩᱜ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱤᱱᱴᱤᱜᱨᱮᱴᱮᱰ ᱯᱨᱚᱥᱮᱥᱤᱝ ᱰᱮᱵᱷᱞᱚᱯᱢᱮᱱᱴ ᱥᱠᱤᱢ ᱵᱟᱵᱚᱛ ᱛᱷᱩᱛᱤ᱾ ᱛᱷᱩᱛᱤᱭᱮᱫᱟᱭ ᱫᱩᱨᱜᱟᱫᱟᱥ ᱥᱚᱨᱮᱱ᱾ ᱵᱷᱟᱨᱚᱛ ᱫᱤᱥᱚᱢ ᱨᱮᱱᱟᱜ ᱠᱟᱹᱣᱰᱤ ᱟᱹᱨᱤ ᱨᱮ ᱵᱚᱥᱛᱨᱚ ᱥᱤᱞᱯᱚ ᱥᱮ ᱠᱤᱪᱨᱤᱡ ᱠᱟᱹᱨᱤ ᱨᱮᱱᱟᱜ ᱚᱵᱚᱫᱟᱱ ᱫᱚ ᱟᱹᱰᱤ ᱧᱩᱢᱟᱱᱟᱜ᱾ ᱪᱮᱫᱟᱜ ᱥᱮ ᱱᱚᱣᱟ ᱫᱚ ᱵᱷᱟᱨᱚᱛ ᱫᱤᱥᱚᱢ ᱨᱮᱱᱟᱜ ᱡᱤᱰᱤᱯᱤ, ᱢᱮᱱᱫᱚ ᱜᱨᱚᱥ ᱰᱚᱢᱮᱥᱴᱤᱠ ᱯᱨᱚᱰᱟᱠᱴ, 2% ᱞᱮᱠᱟ ᱛᱟᱦᱮᱱᱟ᱾ ᱟᱨ ᱵᱟᱦᱮᱨ ᱵᱟᱹᱱᱤᱡᱽ ᱥᱮ ᱨᱚᱯᱛᱟᱱᱤᱭᱮᱫᱟᱭ ᱯᱨᱟᱭ 13% ᱥᱩᱢᱩᱝ᱾ ᱜᱨᱚᱥ ᱰᱚᱢᱮᱥᱴᱤᱠ ᱯᱨᱚᱰᱟᱠᱴ ᱥᱮ ᱡᱤᱰᱤᱯᱤ ᱫᱚ ᱢᱤᱫᱴᱟᱝ ᱫᱤᱥᱚᱢ ᱨᱮᱱᱟᱜ ᱟᱨᱛᱷᱤᱠ ᱚᱠᱟ ᱞᱮᱠᱟ ᱞᱟᱦᱟᱣᱟ ᱚᱱᱟ ᱵᱩᱡᱷᱟᱹᱜᱼᱟ᱾ ᱱᱚᱣᱟ ᱠᱟᱹᱨᱤ ᱢᱚᱸᱡᱽ ᱛᱮ ᱦᱟᱨᱟ ᱵᱩᱨᱩ ᱞᱟᱹᱜᱤᱫ ᱥᱮ ᱩᱛᱥᱟᱦᱚ ᱡᱟᱜᱟᱣ ᱞᱟᱹᱜᱤᱫ ᱵᱷᱟᱨᱚᱛ ᱥᱚᱨᱠᱟᱨ ᱤᱱᱴᱤᱜᱨᱮᱴᱮᱰ ᱯᱨᱚᱥᱮᱥᱤᱝ ᱰᱮᱵᱷᱞᱚᱯᱢᱮᱱᱴ ᱥᱠᱤᱢ ᱮ ᱪᱟᱹᱞᱩ ᱟᱠᱟᱫᱟ᱾ ᱱᱚᱣᱟ ᱯᱨᱚᱠᱚᱞᱯᱚ ᱫᱚ 12 5 ᱤᱭᱟᱨ ᱯᱞᱮᱱ ᱨᱮ ᱥᱟᱵ ᱞᱮᱱᱟ ᱟᱨ ᱠᱤᱪᱨᱤᱡ ᱢᱚᱱᱛᱨᱚᱠ ᱨᱮᱱᱟᱜ ᱡᱟᱦᱟᱸ ᱫᱚᱯᱛᱚᱨ 30 ᱚᱠᱴᱳᱵᱚᱨ 2013 ᱱᱚᱣᱟ ᱥᱟᱞ ᱨᱮᱠᱚ ᱚᱱᱩᱢᱳᱫᱚᱱ ᱞᱮᱫᱟ᱾ ᱞᱟᱹᱭ ᱡᱟᱹᱨᱩᱲᱟ, Cabinet Committee on Economic Affairs ᱞᱟᱦᱟᱭ ᱚᱱᱩᱢᱳᱫᱚᱱ ᱞᱮᱫᱟᱭ᱾ ᱟᱨ ᱵᱷᱟᱨᱚᱛ ᱥᱚᱨᱠᱟᱨ 1 ᱯᱷᱮᱵᱽᱨᱩᱣᱟᱨᱤ 5, 2014 ᱥᱟᱞ ᱨᱮ ᱱᱚᱣᱟᱭ ᱜᱷᱳᱥᱚᱱᱟ ᱠᱮᱫᱟ ᱡᱮ ᱤᱱᱴᱤᱜᱨᱮᱴᱮᱰ ᱯᱨᱚᱥᱮᱥᱤᱝ ᱰᱮᱵᱷᱞᱚᱯᱢᱮᱱᱴ ᱥᱠᱤᱢ ᱤᱫᱤ ᱠᱟᱛᱮ᱾ ᱢᱮᱱ ᱜᱟᱱᱚᱜᱼᱟ, ᱱᱚᱣᱟ ᱫᱚ ᱠᱮᱱᱫᱨᱚ ᱥᱚᱨᱠᱟᱨᱟᱜ ᱢᱤᱫᱴᱟᱝ ᱥᱯᱚᱱᱥᱚᱨ ᱯᱨᱚᱠᱚᱞᱯᱚ᱾ ᱥᱯᱚᱱᱥᱚᱨ ᱯᱨᱚᱠᱚᱞᱯᱚ ᱨᱮᱫᱚ ᱠᱮᱱᱫᱨᱚᱣᱟᱜ ᱠᱤᱪᱷᱩ ᱵᱷᱟᱜᱽ ᱛᱟᱦᱮᱱᱟ, ᱨᱟᱡᱽᱡᱚᱣᱟᱜ ᱦᱚᱸ ᱵᱷᱟᱜᱽ ᱛᱟᱦᱮᱱᱟ᱾ ᱡᱟᱦᱟᱸ ᱨᱮᱱᱟᱜ ᱞᱚᱠᱠᱷᱚ ᱫᱚ ᱦᱩᱭᱩᱜ ᱠᱟᱱᱟ ᱠᱤᱪᱨᱤᱡ ᱠᱟᱹᱨᱤ ᱥᱮ ᱵᱚᱥᱛᱨᱚ ᱥᱤᱞᱯᱚ ᱨᱮ ᱡᱟᱦᱟᱸ ᱠᱚ ᱟᱱᱟᱴ ᱛᱮᱭᱟᱨ ᱟᱠᱟᱱᱟ, ᱚᱱᱟ ᱠᱚ ᱠᱷᱚᱱ ᱛᱚᱨᱟᱣ ᱨᱟᱠᱟᱵ᱾ IPDS, Integrated Processing Development Scheme, ᱱᱚᱣᱟ ᱨᱮᱱᱟᱜ ᱯᱨᱚᱠᱨᱤᱭᱟᱠᱚᱨᱚᱱ ᱤᱭᱩᱱᱤᱴ ᱠᱚᱫᱚ ᱡᱟᱛᱮ ᱠᱚᱢᱯᱤᱴᱤᱥᱚᱱ ᱵᱟᱡᱟᱨ ᱨᱮ ᱠᱷᱮᱢᱚᱛᱟ ᱵᱟᱹᱲᱛᱤᱜᱼᱟ, ᱱᱚᱣᱟ ᱯᱟᱱᱛᱷᱟ ᱜᱮ ᱦᱟᱛᱟᱣ ᱟᱠᱟᱱᱟ᱾ ᱱᱚᱣᱟ ᱫᱚ ᱱᱟᱦᱟᱜ ᱴᱮᱠᱱᱳᱞᱚᱡᱤ ᱵᱮᱣᱦᱟᱨ ᱟᱨ ᱱᱟᱦᱟᱜ ᱠᱟᱴᱷᱟᱢᱳ ᱵᱮᱱᱟᱣ ᱨᱟᱠᱟᱵ ᱞᱟᱹᱜᱤᱫ ᱠᱟᱹᱣᱰᱤ ᱟᱹᱨᱤ ᱛᱮ ᱥᱚᱦᱮᱫ ᱨᱮᱱᱟᱜ ᱵᱚᱱᱫᱮᱡᱽ ᱢᱮᱱᱟᱜᱼᱟ᱾ ᱜᱨᱤᱱ ᱯᱷᱤᱞᱰ, ᱵᱨᱟᱣᱩᱱ ᱯᱷᱤᱞᱰ, ᱠᱞᱟᱥᱴᱟᱨ, ᱱᱚᱣᱟ ᱠᱚ ᱯᱨᱚᱠᱚᱞᱯᱚ ᱛᱮᱭᱟᱨ ᱠᱟᱛᱮ ᱡᱟᱛᱮ ᱵᱚᱥᱛᱨᱚ ᱥᱤᱞᱯᱚ ᱥᱮ ᱠᱤᱪᱨᱤᱡ ᱥᱤᱞᱯᱚ ᱦᱟᱨᱟ ᱵᱩᱨᱩᱜᱼᱟ ᱥᱮ ᱩᱯᱜᱟᱹᱨᱚᱜᱼᱟ᱾ ᱤᱱᱟᱹᱛᱮ ᱠᱤᱪᱨᱤᱡ ᱠᱟᱹᱨᱤ ᱥᱮ ᱵᱚᱥᱛᱨᱚ ᱥᱤᱞᱯᱚ ᱢᱚᱱᱛᱨᱚᱱᱟᱞᱚᱭ ᱜᱮ ᱱᱚᱣᱟ ᱨᱮᱱᱟᱜ ᱱᱳᱰᱟᱞ ᱢᱚᱱᱛᱨᱚᱱᱟᱭ ᱧᱟᱢ ᱟᱠᱟᱫᱟ᱾ ᱱᱳᱰᱟᱞ ᱢᱚᱱᱛᱨᱚᱠ ᱫᱚ ᱦᱩᱭᱩᱜᱼᱟ ᱩᱱᱠᱩᱣᱟᱜ ᱡᱟᱦᱟᱸᱭ ᱫᱚ ᱢᱟᱫᱟᱨ ᱰᱤᱯᱟᱨᱴᱢᱮᱱᱴ᱾ ᱡᱮᱦᱮᱛᱩ ᱱᱚᱰᱮ ᱫᱚ ᱵᱚᱥᱛᱨᱚ ᱥᱤᱞᱯᱚ ᱜᱮ ᱦᱩᱭᱩᱜ ᱠᱟᱱᱟ ᱢᱟᱫᱟᱨ ᱰᱤᱯᱟᱨᱴᱢᱮᱱᱴ, ᱛᱟᱦᱞᱮ ᱩᱱᱠᱩ ᱜᱮ ᱠᱤᱱᱛᱩ ᱱᱳᱰᱟᱞ ᱫᱟᱭᱤᱛᱛᱚ ᱫᱚᱠᱚ ᱧᱟᱢᱟ᱾ ᱠᱚᱭᱮᱠ ᱵᱚᱪᱷᱚᱨ ᱢᱟᱲᱟᱝ ᱠᱷᱚᱱ ᱵᱷᱟᱨᱚᱛ ᱨᱮᱱᱟᱜ ᱴᱮᱠᱥᱴᱟᱭᱤᱞ ᱯᱨᱚᱠᱨᱤᱭᱟᱠᱚᱨᱚᱱ ᱨᱮ ᱟᱹᱰᱤ ᱟᱭᱢᱟ ᱟᱱᱟᱴ ᱧᱮᱞᱚᱜ ᱠᱟᱱ ᱛᱟᱦᱮᱸᱫ, ᱡᱮᱞᱮᱠᱟ ᱫᱟᱜ ᱨᱮᱱᱟᱜ ᱫᱩᱥᱚᱱ, ᱵᱚᱨᱡᱚ ᱠᱚᱨᱮᱱᱟᱜ ᱥᱟᱯᱷᱟ ᱵᱟᱝ ᱛᱟᱦᱮᱱ ᱛᱟᱦᱮᱸᱫ, ᱟᱨ ᱥᱚᱞᱤᱰ ᱵᱚᱨᱡᱚ ᱟᱨᱡᱟᱣ ᱨᱮᱦᱚᱸ ᱫᱩᱥᱚᱱ ᱵᱟᱹᱲᱛᱤᱜ ᱠᱟᱱ ᱛᱟᱦᱮᱸᱫ᱾ ᱯᱳᱭᱞᱳ ᱛᱮ ᱱᱚᱣᱟ ᱯᱨᱚᱠᱨᱤᱭᱟᱠᱚᱨᱚᱱ ᱠᱞᱟᱥᱴᱟᱨ ᱨᱮ ᱡᱟᱛᱮ ᱵᱮᱥᱚᱨᱠᱟᱨᱤ ᱯᱟᱦᱴᱟ ᱠᱷᱚᱱ ᱵᱤᱱᱤᱭᱳᱜᱽ ᱞᱟᱹᱜᱤᱫ ᱠᱩᱨᱩᱢᱩᱴᱩ, ᱚᱱᱟ ᱨᱮᱱᱟᱜ ᱯᱟᱱᱛᱷᱟ ᱦᱟᱛᱟᱣ ᱟᱠᱟᱱᱟ ᱟᱨ ᱱᱚᱣᱟ ᱠᱟᱴᱷᱟᱢᱳ ᱵᱮᱱᱟᱣ ᱨᱟᱠᱟᱵ ᱨᱮ ᱥᱚᱨᱠᱟᱨᱤ ᱜᱚᱲᱚ ᱥᱚᱯᱚᱦᱚᱫ ᱡᱮᱱᱚ ᱧᱟᱢᱚᱜ ᱢᱟ᱾ ᱱᱟᱣᱟ ᱯᱨᱚᱠᱨᱤᱭᱟᱠᱚᱨᱚᱱ ᱯᱟᱨᱠ ᱵᱮᱱᱟᱣ ᱨᱟᱠᱟᱵ ᱟᱨ ᱯᱚᱨᱤᱵᱮᱥ ᱥᱚᱦᱮᱫ ᱱᱚᱣᱟ ᱨᱮᱱᱟᱜ ᱢᱟᱹᱱ ᱛᱟᱦᱮᱱ ᱢᱟ᱾ ᱚᱱᱟ ᱥᱟᱶᱛᱮ ᱱᱳᱰᱟᱞ ᱫᱟᱭᱤᱛᱛᱚ ᱫᱚᱠᱚ ᱧᱟᱢᱟ᱾ ᱠᱚᱭᱮᱠ ᱵᱚᱪᱷᱚᱨ ᱢᱟᱲᱟᱝ ᱠᱷᱚᱱ ᱵᱷᱟᱨᱚᱛ ᱨᱮᱱᱟᱜ ᱴᱮᱠᱥᱴᱟᱭᱤᱞ ᱯᱨᱚᱠᱨᱤᱭᱟᱠᱚᱨᱚᱱ ᱨᱮ ᱟᱹᱰᱤ ᱟᱭᱢᱟ ᱟᱱᱟᱴ ᱧᱮᱞᱚᱜ ᱠᱟᱱ ᱛᱟᱦᱮᱸᱫ, ᱡᱮᱞᱮᱠᱟ ᱫᱟᱜ ᱨᱮᱱᱟᱜ ᱫᱩᱥᱚᱱ, ᱵᱚᱨᱡᱚ ᱠᱚᱨᱮᱱᱟᱜ ᱥᱟᱯᱷᱟ ᱵᱟᱝ ᱛᱟᱦᱮᱱ ᱛᱟᱦᱮᱸᱫ ᱟᱨ ᱥᱚᱞᱤᱰ ᱵᱚᱨᱡᱚ ᱟᱨᱡᱟᱣ ᱨᱮᱦᱚᱸ ᱫᱩᱥᱚᱱ ᱵᱟᱹᱲᱛᱤᱜ ᱠᱟᱱ ᱛᱟᱦᱮᱸᱫ᱾ ᱯᱳᱭᱞᱳ ᱛᱮ ᱱᱚᱣᱟ ᱯᱨᱚᱠᱨᱤᱭᱟᱠᱚᱨᱚᱱ ᱠᱞᱟᱥᱴᱟᱨ ᱨᱮ ᱡᱟᱛᱮ ᱵᱮᱥᱚᱨᱠᱟᱨᱤ ᱯᱟᱦᱴᱟ ᱠᱷᱚᱱ ᱵᱤᱱᱤᱭᱳᱜᱽ ᱞᱟᱹᱜᱤᱫ ᱠᱩᱨᱩᱢᱩᱴᱩ, ᱚᱱᱟ ᱨᱮᱱᱟᱜ ᱯᱟᱱᱛᱷᱟ ᱦᱟᱛᱟᱣ ᱟᱠᱟᱱᱟ ᱟᱨ ᱱᱚᱣᱟ ᱠᱟᱴᱷᱟᱢᱳ ᱵᱮᱱᱟᱣ ᱨᱟᱠᱟᱵ ᱨᱮ ᱥᱚᱨᱠᱟᱨᱤ ᱜᱚᱲᱚ ᱥᱚᱯᱚᱦᱚᱫ ᱡᱮᱱᱚ ᱧᱟᱢᱚᱜ ᱢᱟ᱾ ᱱᱟᱣᱟ ᱯᱨᱚᱠᱨᱤᱭᱟᱠᱚᱨᱚᱱ ᱯᱟᱨᱠ ᱵᱮᱱᱟᱣ ᱨᱟᱠᱟᱵ ᱟᱨ ᱯᱚᱨᱤᱵᱮᱥ ᱥᱚᱦᱮᱫ ᱱᱚᱣᱟ ᱨᱮᱱᱟᱜ ᱢᱟᱹᱱ ᱛᱟᱦᱮᱱ ᱢᱟ᱾ ᱚᱱᱟ ᱥᱟᱶᱛᱮ ᱱᱳᱰᱟᱞ ᱫᱟᱭᱤᱛᱛᱚ ᱫᱚᱠᱚ ᱧᱟᱢᱟ᱾ ᱠᱚᱭᱮᱠ ᱵᱚᱪᱷᱚᱨ ᱢᱟᱲᱟᱝ ᱠᱷᱚᱱ ᱵᱷᱟᱨᱚᱛ ᱨᱮᱱᱟᱜ ᱴᱮᱠᱥᱴᱟᱭᱤᱞ ᱯᱨᱚᱠᱨᱤᱭᱟᱠᱚᱨᱚᱱ ᱨᱮ ᱟᱹᱰᱤ ᱟᱭᱢᱟ ᱟᱱᱟᱴ ᱧᱮᱞᱚᱜ ᱠᱟᱱ ᱛᱟᱦᱮᱸᱫ, ᱡᱮᱞᱮᱠᱟ ᱫᱟᱜ ᱨᱮᱱᱟᱜ ᱫᱩᱥᱚᱱ, ᱵᱚᱨᱡᱚ ᱠᱚᱨᱮᱱᱟᱜ ᱥᱟᱯᱷᱟ ᱵᱟᱝ ᱛᱟᱦᱮᱱ ᱛᱟᱦᱮᱸᱫ, ᱟᱨ ᱥᱚᱞᱤᱰ ᱵᱚᱨᱡᱚ ᱟᱨᱡᱟᱣ ᱨᱮᱦᱚᱸ ᱫᱩᱥᱚᱱ ᱵᱟᱹᱲᱛᱤᱜ ᱠᱟᱱ ᱛᱟᱦᱮᱸᱫ᱾ ᱯᱳᱭᱞᱳ ᱛᱮ ᱱᱚᱣᱟ ᱯᱨᱚᱠᱨᱤᱭᱟᱠᱚᱨᱚᱱ ᱠᱞᱟᱥᱴᱟᱨ ᱨᱮ ᱡᱟᱛᱮ ᱵᱮᱥᱚᱨᱠᱟᱨᱤ ᱯᱟᱦᱴᱟ ᱠᱷᱚᱱ ᱵᱤᱱᱤᱭᱳᱜᱽ ᱞᱟᱹᱜᱤᱫ ᱠᱩᱨᱩᱢᱩᱴᱩ, ᱚᱱᱟ ᱨᱮᱱᱟᱜ ᱯᱟᱱᱛᱷᱟ ᱦᱟᱛᱟᱣ ᱟᱠᱟᱱᱟ ᱟᱨ ᱱᱚᱣᱟ ᱠᱟᱴᱷᱟᱢᱳ ᱵᱮᱱᱟᱣ ᱨᱟᱠᱟᱵ ᱨᱮ ᱥᱚᱨᱠᱟᱨᱤ ᱜᱚᱲᱚ ᱥᱚᱯᱚᱦᱚᱫ ᱡᱮᱱᱚ ᱧᱟᱢᱚᱜ ᱢᱟ᱾ ᱱᱟᱣᱟ ᱯᱨᱚᱠᱨᱤᱭᱟᱠᱚᱨᱚᱱ ᱯᱟᱨᱠ ᱵᱮᱱᱟᱣ ᱨᱟᱠᱟᱵ ᱟᱨ ᱯᱚᱨᱤᱵᱮᱥ ᱥᱚᱦᱮᱫ ᱱᱚᱣᱟ ᱨᱮᱱᱟᱜ ᱢᱟᱹᱱ ᱛᱟᱦᱮᱱ ᱢᱟ᱾ ᱚᱱᱟ ᱥᱟᱶᱛᱮ ᱵᱟᱝ ᱛᱟᱦᱮᱱᱟ, ᱠᱟᱨᱚᱱ ᱩᱱᱠᱩ ᱡᱟᱦᱟᱸᱭ SPV ᱢᱮᱱᱟᱜ ᱠᱚᱣᱟ, ᱩᱱᱠᱩ ᱤᱱᱰᱟᱥᱴᱨᱤ ᱤᱭᱩᱱᱤᱴ, ᱩᱱᱠᱩ ᱜᱮ ᱠᱤᱱᱛᱩ ᱟᱠᱚ ᱫᱚ ᱡᱚᱢᱤ ᱨᱮᱱᱟᱜ ᱫᱚ ᱵᱮᱵᱚᱥᱛᱷᱟ ᱦᱩᱭᱩᱜ ᱛᱟᱠᱚᱣᱟ᱾ ᱵᱮᱝᱠ ᱞᱳᱱ ᱵᱟ ᱱᱚᱣᱟ ᱠᱚᱦᱚᱸ SPV ᱠᱚᱜᱮ ᱵᱮᱵᱚᱥᱛᱷᱟ ᱦᱩᱭᱩᱜ ᱛᱟᱠᱚᱣᱟ᱾ ᱞᱟᱭᱥᱮᱱᱥ, ᱯᱟᱨᱢᱤᱴ ᱡᱚᱠᱷᱚᱱ ᱡᱟᱦᱟᱸ ᱫᱚᱨᱠᱟᱨ ᱯᱟᱲᱟᱜᱼᱟ, SPV ᱜᱮ ᱚᱱᱟ ᱫᱚᱭ ᱵᱮᱵᱚᱥᱛᱷᱟᱭᱟᱭ᱾ ᱚᱱᱠᱟᱜᱮ ᱵᱚᱥᱛᱨᱚ ᱢᱚᱱᱛᱚᱠ ᱠᱷᱚᱱ ᱦᱚᱸ ᱢᱤᱫᱴᱟᱝ ᱵᱚᱰᱤ ᱛᱮᱭᱟᱨ ᱨᱟᱠᱟᱵᱼᱟ, ᱡᱟᱦᱟᱸ ᱠᱚᱫᱚ ᱠᱚ ᱢᱮᱛᱟᱜ ᱠᱟᱱᱟ project management consultant. Project management consultant, ᱚᱸᱰᱮ ᱦᱚᱸ ᱱᱚᱣᱟ ᱡᱟᱦᱟᱸ ᱡᱟᱭᱜᱟ ᱵᱟᱪᱷᱱᱟᱜᱼᱟ, ᱚᱸᱰᱮ ᱮᱯᱨᱩᱵᱷᱟᱞ ᱛᱟᱦᱮᱱᱟ᱾ ᱚᱱᱟ ᱥᱟᱶ ᱥᱟᱶᱛᱮ ᱟᱨ ᱢᱤᱫᱴᱟᱝ ᱠᱚᱢᱤᱴᱤ ᱛᱟᱦᱮᱱᱟ, project approval committee. Project approval committee ᱨᱮᱫᱚ ᱥᱮᱠᱨᱮᱴᱟᱨᱤ ᱞᱮᱵᱮᱞ ᱨᱮᱱ ᱢᱤᱱᱤᱥᱴᱨᱤ ᱚᱯᱷ ᱴᱮᱠᱥᱴᱟᱭᱤᱞ ᱨᱮᱱ ᱚᱯᱷᱤᱥᱟᱨ ᱠᱚᱠᱚ ᱛᱟᱦᱮᱱᱟ, ᱡᱟᱦᱟᱸᱭ ᱠᱚ IAS ᱞᱮᱵᱮᱞ ᱨᱮᱱ ᱚᱯᱷᱤᱥᱟᱨ ᱠᱚ ᱛᱟᱦᱮᱱᱟ᱾ ᱯᱨᱚᱡᱮᱠᱴ ᱢᱮᱱᱮᱡᱢᱮᱱᱴ ᱮᱡᱮᱱᱥᱤ, ᱱᱩᱭ ᱫᱚ SPV ᱱᱤᱭᱳᱜᱽ ᱯᱚᱛᱨᱚᱭ ᱮᱢᱟᱭᱟ᱾ ᱯᱨᱚᱡᱮᱠᱴ ᱯᱞᱮᱱ ᱵᱮᱱᱟᱣ ᱨᱟᱠᱟᱵ ᱟᱨ ᱚᱱᱟ ᱥᱟᱶ ᱥᱟᱶᱛᱮ ᱮᱴᱟᱜ ᱡᱟᱦᱟᱱᱟᱜ ᱡᱟᱹᱨᱩᱲᱟᱜ ᱠᱟᱹᱢᱤ ᱛᱟᱦᱮᱱᱟ, ᱚᱱᱟ ᱠᱚᱦᱚᱸ ᱠᱚ ᱠᱟᱹᱢᱤ ᱫᱟᱲᱮᱭᱟᱜᱼᱟ᱾ SPV ᱡᱟᱦᱟᱸ ᱞᱟᱹᱭᱚᱜ ᱠᱟᱱ, ᱩᱱᱠᱩ ᱜᱮ ᱚᱯᱟᱨᱮᱥᱚᱱ ᱢᱮᱱᱴᱮᱱᱮᱱᱥ ᱞᱟᱹᱜᱤᱫ ᱠᱚ ᱛᱟᱦᱮᱱᱟ᱾ ᱠᱟᱨᱚᱱ ᱡᱟᱦᱟᱸᱭ ᱜᱮ ᱩᱱᱠᱩ ᱵᱮᱱᱤᱯᱷᱤᱥᱤᱭᱟᱨᱤ ᱠᱚ ᱛᱟᱦᱮᱱ ᱠᱟᱱᱟ ᱥᱮ ᱤᱱᱰᱟᱥᱴᱨᱤᱭᱟᱞ ᱤᱭᱩᱱᱤᱴ ᱠᱚ ᱛᱟᱦᱮᱱ ᱠᱟᱱᱟ, ᱩᱱᱠᱩ ᱜᱮ ᱠᱤᱱᱛᱩ ᱱᱚᱣᱟ ᱠᱟᱹᱢᱤ ᱦᱚᱨᱟ ᱫᱚ ᱞᱟᱦᱟ ᱤᱫᱤ ᱦᱩᱭᱩᱜ ᱛᱟᱠᱚᱣᱟ᱾ ᱟᱨ ᱱᱚᱣᱟ 15 ᱵᱚᱪᱷᱚᱨ ᱫᱷᱟᱹᱵᱤᱡ ᱱᱩᱠᱩ ᱠᱤᱱᱛᱩ ᱫᱮᱠᱷᱵᱷᱟᱞ ᱦᱩᱭᱩᱜ ᱛᱟᱠᱚᱣᱟ᱾ SPV ᱜᱮ ᱯᱨᱚᱠᱚᱞᱯᱚ ᱵᱮᱥ ᱠᱟᱛᱮᱫ ᱠᱟᱹᱣᱰᱤ ᱥᱚᱦᱮᱫ ᱮ ᱦᱟᱛᱟᱣᱟᱭ, ᱤᱱᱰᱟᱥᱴᱨᱤ ᱨᱮᱱ ᱨᱟᱹᱥᱤᱭᱟᱹ ᱠᱚ ᱠᱟᱹᱣᱰᱤ ᱠᱚ ᱮᱢ ᱪᱟᱞ ᱫᱟᱲᱮᱭᱟᱠᱚᱣᱟ᱾ ᱵᱚᱥᱛᱨᱚ ᱢᱚᱱᱛᱨᱚᱠ ᱠᱷᱚᱱ ᱜᱨᱟᱱᱴ ᱦᱤᱥᱟᱹᱵ ᱛᱮ ᱠᱟᱹᱣᱰᱤ ᱧᱟᱢᱚᱜᱼᱟ, ᱠᱟᱨᱚᱱ ᱱᱚᱰᱮ ᱫᱚ ᱞᱟᱹᱭ ᱠᱟᱱᱟ ᱡᱮ ᱜᱚᱵᱷᱢᱮᱱᱴ ᱠᱷᱚᱱ ᱢᱤᱫᱴᱟᱝ ᱜᱚᱲᱚ ᱧᱟᱢᱚᱜᱼᱟ, ᱢᱤᱫᱴᱟᱝ ᱫᱚ ᱤᱱᱰᱟᱥᱴᱨᱤᱭᱟᱞ ᱠᱷᱚᱱ᱾ ᱤᱱᱰᱟᱥᱴᱨᱤᱭᱟᱞ ᱠᱷᱚᱱᱟᱜ ᱦᱚᱸ ᱩᱱᱠᱩ ᱦᱚᱸᱠᱚ ᱮᱢ ᱫᱟᱲᱮᱭᱟᱜᱼᱟ, ᱟᱵᱟᱨ ᱵᱚᱥᱛᱨᱚ ᱢᱚᱱᱛᱨᱚᱠ, ᱡᱟᱦᱟᱸ ᱴᱮᱠᱥᱴᱟᱭᱤᱞ ᱢᱤᱱᱤᱥᱴᱨᱤ, ᱩᱱᱠᱩ ᱦᱚᱸ ᱠᱤᱱᱛᱩ ᱠᱚ ᱮᱢ ᱫᱟᱲᱮᱭᱟᱜᱼᱟ᱾ ᱚᱱᱟ ᱥᱟᱶ ᱥᱟᱶᱛᱮ ᱯᱚᱱᱚᱛ ᱥᱚᱨᱠᱟᱨ ᱦᱚᱸ ᱠᱟᱹᱣᱰᱤ ᱥᱟᱯᱳᱨᱴ ᱮ ᱮᱢᱚᱜᱼᱟᱭ᱾ ᱟᱵᱟᱨ ᱠᱤᱪᱷᱩ ᱠᱤᱪᱷᱩ SPV ᱠᱚ ᱪᱤᱠᱟᱹᱭᱟ, ᱵᱮᱝᱠ ᱟᱨ ᱮᱴᱟᱜ ᱠᱟᱹᱣᱰᱤ ᱥᱚᱝᱥᱛᱷᱟ, ᱡᱟᱦᱟᱸ ᱯᱷᱤᱱᱟᱱᱥᱤᱭᱟᱞ ᱤᱱᱥᱴᱤᱴᱤᱭᱩᱥᱚᱱ ᱡᱟᱦᱟᱸ ᱠᱚ ᱢᱮᱱᱟᱜᱼᱟ, ᱚᱸᱰᱮ ᱠᱷᱚᱱ ᱦᱚᱸ ᱠᱤᱱᱛᱩ ᱱᱚᱣᱟ ᱠᱚ ᱜᱚᱲᱚ ᱫᱚᱠᱚ ᱮᱢᱚᱜᱼᱟ᱾ SPV trust ᱠᱷᱚᱱ ᱦᱚᱸ ᱠᱟᱹᱣᱰᱤ ᱦᱟᱛᱟᱣ ᱫᱟᱲᱮᱭᱟᱜᱼᱟ᱾ ᱴᱨᱟᱥᱴ ᱵᱤᱵᱷᱤᱱᱱᱚ ᱡᱟᱦᱟᱸ ᱢᱮᱱᱟᱜ ᱠᱚᱣᱟ, ᱚᱱᱠᱟ ᱠᱤᱥᱟᱹᱬ ᱴᱨᱟᱥᱴ ᱠᱚ ᱛᱟᱦᱮᱱᱟ᱾ ᱠᱮᱱᱫᱨᱚ ᱥᱚᱨᱠᱟᱨ 50% ᱯᱷᱟᱱᱰ ᱮ ᱮᱢᱚᱜᱼᱟᱭ, ᱢᱟᱱᱮ ᱡᱟᱦᱟᱸ ᱴᱳᱴᱟᱞ ᱯᱨᱚᱡᱮᱠᱴ ᱠᱚᱥᱴ, ᱚᱱᱟ ᱯᱨᱚᱡᱮᱠᱴ ᱨᱮᱱᱟᱜ 50% ᱮᱢᱚᱜᱼᱟᱭ ᱠᱮᱱᱫᱨᱚ ᱥᱚᱨᱠᱟᱨ᱾ ᱨᱟᱡᱽᱡᱚ ᱥᱚᱨᱠᱟᱨ ᱮᱢᱚᱜᱼᱟᱭ 25%᱾ ᱟᱨ ᱵᱮᱱᱤᱯᱷᱤᱥᱤᱭᱟᱨᱤ, ᱡᱟᱦᱟᱸᱭ ᱫᱚ ᱩᱱᱠᱩ ᱤᱱᱰᱟᱥᱴᱨᱤᱭᱟᱞ ᱤᱭᱩᱱᱤᱴ ᱡᱟᱦᱟᱸᱭ ᱠᱚᱠᱚ ᱛᱟᱦᱮᱱ ᱠᱟᱱᱟ, ᱩᱱᱠᱩ ᱠᱚ ᱮᱢᱟ 15%᱾ ᱟᱨ ᱵᱮᱝᱠ ᱵᱟ ᱮᱴᱟᱜ ᱯᱷᱤᱱᱟᱱᱥᱤᱭᱟᱞ ᱥᱚᱝᱥᱛᱷᱟ, ᱩᱱᱠᱩ ᱢᱤᱞᱟᱹᱣ ᱡᱩᱞᱟᱹᱣ ᱛᱮ ᱩᱱᱠᱩ 10% ᱠᱚ ᱮᱢ ᱫᱟᱲᱮᱭᱟᱜᱼᱟ᱾ ᱟᱨ ᱦᱚᱸᱜᱼᱚ ᱱᱟ ᱠᱷᱟᱱ ᱜᱮ 100% ᱨᱮᱱᱟᱜ ᱠᱟᱹᱢᱤ ᱫᱚ ᱮᱦᱚᱵᱚᱜᱼᱟ᱾ ᱠᱮᱱᱫᱨᱚ ᱥᱚᱨᱠᱟᱨ ᱠᱤᱪᱷᱩ ᱡᱟᱭᱜᱟ ᱨᱮ ᱠᱟᱹᱣᱰᱤ ᱮᱢ ᱛᱮ ᱥᱤᱞᱤᱝ ᱮ ᱫᱚᱦᱚ ᱟᱠᱟᱫᱟ᱾ ᱠᱤᱪᱷᱩ ᱠᱤᱪᱷᱩ ᱡᱟᱭᱜᱟ ᱨᱮ, ᱡᱮᱢᱚᱱ ᱡᱤᱨᱳ ᱞᱤᱠᱩᱭᱤᱰ ᱰᱤᱥᱪᱟᱨᱡᱽ, ᱡᱟᱦᱟᱸ 75 ᱠᱳᱴᱤ, ᱠᱟᱨᱚᱱ ᱱᱚᱰᱮ ᱢᱮᱱᱟᱜᱼᱟ ᱡᱮ ᱱᱟᱦᱟᱜ ᱴᱮᱠᱱᱳᱞᱚᱡᱤ ᱵᱮᱣᱦᱟᱨ ᱦᱩᱭᱩᱜᱼᱟ, ᱚᱱᱟ ᱥᱟᱶ ᱥᱟᱶᱛᱮ ᱡᱟᱛᱮ ᱫᱩᱥᱚᱱ ᱟᱞᱚ ᱦᱩᱭᱩᱜ ᱢᱟ, ᱚᱱᱟ ᱨᱮᱱᱟᱜ ᱯᱟᱱᱛᱷᱟ, ᱚᱱᱟᱨᱮ 75 ᱠᱳᱴᱤ᱾ ᱨᱟᱡᱽᱡᱚ ᱥᱚᱨᱠᱟᱨ ᱮᱢᱚᱜᱼᱟᱭ 25%᱾ ᱟᱨ ᱵᱮᱱᱤᱯᱷᱤᱥᱤᱭᱟᱨᱤ, ᱡᱟᱦᱟᱸᱭ ᱫᱚ ᱩᱱᱠᱩ ᱤᱱᱰᱟᱥᱴᱨᱤᱭᱟᱞ ᱤᱭᱩᱱᱤᱴ ᱡᱟᱦᱟᱸᱭ ᱠᱚᱠᱚ ᱛᱟᱦᱮᱱ ᱠᱟᱱᱟ, ᱩᱱᱠᱩ ᱠᱚ ᱮᱢᱟ 15%᱾ ᱟᱨ ᱵᱮᱝᱠ ᱵᱟ ᱮᱴᱟᱜ ᱯᱷᱤᱱᱟᱱᱥᱤᱭᱟᱞ ᱥᱚᱝᱥᱛᱷᱟ, ᱩᱱᱠᱩ ᱢᱤᱞᱟᱹᱣ ᱡᱩᱞᱟᱹᱣ ᱛᱮ ᱩᱱᱠᱩ 10% ᱠᱚ ᱮᱢ ᱫᱟᱲᱮᱭᱟᱜᱼᱟ᱾ ᱟᱨ ᱦᱚᱸᱜᱼᱚ ᱱᱟ ᱠᱷᱟᱱ ᱜᱮ 100% ᱨᱮᱱᱟᱜ ᱠᱟᱹᱢᱤ ᱫᱚ ᱮᱦᱚᱵᱚᱜᱼᱟ᱾ ᱠᱮᱱᱫᱨᱚ ᱥᱚᱨᱠᱟᱨ ᱠᱤᱪᱷᱩ ᱡᱟᱭᱜᱟ ᱨᱮ ᱠᱟᱹᱣᱰᱤ ᱮᱢ ᱛᱮ ᱥᱤᱞᱤᱝ ᱮ ᱫᱚᱦᱚ ᱟᱠᱟᱫᱟ᱾ ᱠᱤᱪᱷᱩ ᱠᱤᱪᱷᱩ ᱡᱟᱭᱜᱟ ᱨᱮ, ᱡᱮᱢᱚᱱ ᱡᱤᱨᱳ ᱞᱤᱠᱩᱭᱤᱰ ᱰᱤᱥᱪᱟᱨᱡᱽ, ᱡᱟᱦᱟᱸ 75 ᱠᱳᱴᱤ, ᱠᱟᱨᱚᱱ ᱱᱚᱰᱮ ᱢᱮᱱᱟᱜᱼᱟ ᱡᱮ ᱱᱟᱦᱟᱜ ᱴᱮᱠᱱᱳᱞᱚᱡᱤ ᱵᱮᱣᱦᱟᱨ ᱦᱩᱭᱩᱜᱼᱟ, ᱚᱱᱟ ᱥᱟᱶ ᱥᱟᱶᱛᱮ ᱡᱟᱛᱮ ᱫᱩᱥᱚᱱ ᱟᱞᱚ ᱦᱩᱭᱩᱜ ᱢᱟ, ᱚᱱᱟ ᱨᱮᱱᱟᱜ ᱯᱟᱱᱛᱷᱟ, ᱚᱱᱟᱨᱮ 75 ᱠᱳᱴᱤ᱾ ᱨᱟᱡᱽᱡᱚ ᱥᱚᱨᱠᱟᱨ ᱮᱢᱚᱜᱼᱟᱭ 25%᱾ ᱟᱨ ᱵᱮᱱᱤᱯᱷᱤᱥᱤᱭᱟᱨᱤ, ᱡᱟᱦᱟᱸᱭ ᱫᱚ ᱩᱱᱠᱩ ᱨᱟᱡᱽᱡᱚ ᱥᱚᱨᱠᱟᱨ ᱮᱢᱚᱜᱼᱟᱭ 25%᱾ ᱟᱨ ᱵᱮᱱᱤᱯᱷᱤᱥᱤᱭᱟᱨᱤ, ᱡᱟᱦᱟᱸᱭ ᱫᱚ ᱩᱱᱠᱩ ᱤᱱᱰᱟᱥᱴᱨᱤᱭᱟᱞ ᱤᱭᱩᱱᱤᱴ ᱡᱟᱦᱟᱸᱭ ᱠᱚᱠᱚ ᱛᱟᱦᱮᱱ ᱠᱟᱱᱟ, ᱩᱱᱠᱩ ᱠᱚ ᱮᱢᱟ 15%᱾ ᱟᱨ ᱵᱮᱝᱠ ᱵᱟ ᱮᱴᱟᱜ ᱯᱷᱤᱱᱟᱱᱥᱤᱭᱟᱞ ᱥᱚᱝᱥᱛᱷᱟ, ᱩᱱᱠᱩ ᱢᱤᱞᱟᱹᱣ ᱡᱩᱞᱟᱹᱣ ᱛᱮ ᱩᱱᱠᱩ 10% ᱠᱚ ᱮᱢ ᱫᱟᱲᱮᱭᱟᱜᱼᱟ᱾ ᱟᱨ ᱦᱚᱸᱜᱼᱚ ᱱᱟ ᱠᱷᱟᱱ ᱜᱮ 100% ᱨᱮᱱᱟᱜ ᱠᱟᱹᱢᱤ ᱫᱚ ᱮᱦᱚᱵᱚᱜᱼᱟ᱾ ᱠᱮᱱᱫᱨᱚ ᱥᱚᱨᱠᱟᱨ ᱠᱤᱪᱷᱩ ᱡᱟᱭᱜᱟ ᱨᱮ ᱠᱟᱹᱣᱰᱤ ᱮᱢᱛᱮ ᱥᱤᱞᱤᱝ ᱮ ᱫᱚᱦᱚ ᱟᱠᱟᱫᱟ᱾ ᱠᱤᱪᱷᱩ ᱠᱤᱪᱷᱩ ᱡᱟᱭᱜᱟ ᱨᱮ, ᱡᱮᱢᱚᱱ ᱡᱤᱨᱳ ᱞᱤᱠᱩᱭᱤᱰ ᱰᱤᱥᱪᱟᱨᱡᱽ, ᱡᱟᱦᱟᱸ 75 ᱠᱳᱴᱤ᱾ ᱠᱟᱨᱚᱱ ᱱᱚᱰᱮ ᱢᱮᱱᱟᱜᱼᱟ ᱡᱮ ᱱᱟᱦᱟᱜ ᱴᱮᱠᱱᱳᱞᱚᱡᱤ ᱵᱮᱣᱦᱟᱨ ᱦᱩᱭᱩᱜᱼᱟ, ᱚᱱᱟ ᱥᱟᱶ ᱥᱟᱶᱛᱮ ᱡᱟᱛᱮ ᱫᱩᱥᱚᱱ ᱟᱞᱚ ᱦᱩᱭᱩᱜ ᱢᱟ, ᱚᱱᱟ ᱨᱮᱱᱟᱜ ᱯᱟᱱᱛᱷᱟ, ᱚᱱᱟᱨᱮ 75 ᱠᱳᱴᱤ᱾ ᱢᱮᱱᱟᱜᱼᱟ ᱥᱮ ᱵᱟᱝ? ᱦᱟᱥᱟ ᱡᱚᱢᱤ ᱡᱟᱦᱟᱸ ᱠᱚ ᱦᱟᱛᱟᱣ ᱟᱠᱟᱫᱟ, ᱥᱮᱭᱟᱨ ᱦᱳᱞᱰᱟᱨ ᱠᱚᱣᱟᱜ ᱮᱜᱽᱨᱤᱢᱮᱱᱴ ᱢᱮᱱᱟᱜᱼᱟ ᱥᱮ ᱵᱟᱹᱱᱩᱜᱼᱟ, ᱡᱟᱦᱟᱸᱭ ᱠᱚ ᱦᱟᱥᱟ ᱠᱚ ᱦᱟᱛᱟᱣ᱾ ᱡᱚᱠᱷᱚᱱ ᱜᱮ ᱢᱤᱫᱴᱟᱝ ᱯᱨᱚᱡᱮᱠᱴ ᱵᱮᱱᱟᱜᱼᱟ, ᱚᱱᱟ ᱯᱨᱚᱡᱮᱠᱴ ᱵᱮᱱᱟᱣ ᱨᱮ DPR ᱢᱤᱫᱴᱟᱝ ᱵᱮᱱᱟᱣ ᱦᱩᱭᱩᱜᱼᱟ, ᱡᱟᱦᱟᱸ ᱫᱚ ᱰᱤᱴᱮᱞ ᱯᱨᱚᱡᱮᱠᱴ ᱨᱤᱯᱳᱨᱴ᱾ ᱚᱱᱮ ᱚᱱᱟ ᱰᱤᱴᱮᱞ ᱯᱨᱚᱡᱮᱠᱴ ᱨᱤᱯᱳᱨᱴ ᱨᱮ ᱚᱱᱟ ᱠᱤᱪᱨᱤᱡ ᱢᱚᱱᱛᱨᱚᱱᱟᱞᱚᱭ ᱨᱮ ᱱᱚᱣᱟ ᱨᱮᱱᱟᱜ PMC ᱟᱨ PAC ᱠᱚᱣᱟᱜ ᱚᱱᱩᱢᱳᱫᱚᱱ ᱡᱟᱹᱨᱩᱲᱟ᱾ ᱠᱟᱨᱚᱱ ᱩᱱᱠᱩᱣᱟᱜ ᱚᱱᱩᱢᱳᱫᱚᱱ ᱛᱟᱦᱮᱱ ᱜᱮ ᱦᱩᱭᱩᱜᱼᱟ᱾ ᱟᱵᱟᱨ PMC ᱠᱚᱣᱟᱜ ᱥᱟᱹᱦᱤ ᱡᱩᱦᱤ ᱡᱚᱛᱚ ᱞᱮᱠᱟᱱᱟᱜ ᱯᱚᱭᱮᱱᱴ ᱪᱮᱛᱟᱱ ᱨᱮᱠᱚ ᱧᱮᱞᱟ ᱩᱱᱠᱩ, ᱡᱮ ᱴᱷᱤᱠ ᱴᱷᱟᱠ ᱦᱩᱭ ᱠᱟᱱᱟ ᱥᱮ ᱵᱟᱝ᱾ ᱮᱭᱵᱟᱨ ᱠᱚ ᱧᱮᱞᱟ ᱡᱮ ᱮᱱᱵᱷᱟᱭᱨᱚᱱᱢᱮᱱᱴᱟᱞ ᱠᱞᱤᱭᱟᱨᱮᱱᱥ, ᱡᱮ ᱯᱚᱨᱤᱵᱮᱥ ᱫᱩᱥᱚᱱ ᱨᱮᱱᱟᱜ ᱡᱟᱦᱟᱸ ᱠᱞᱤᱭᱟᱨᱮᱱᱥ ᱥᱟᱨᱴᱤᱯᱷᱤᱠᱮᱴ, ᱡᱮ ᱯᱚᱨᱤᱵᱮᱥ ᱚᱸᱰᱮ ᱪᱮᱫ ᱞᱮᱠᱟ ᱚᱵᱚᱥᱛᱷᱟ, ᱚᱱᱮ ᱚᱱᱟ ᱤᱫᱤ ᱠᱟᱛᱮ᱾ ᱮᱵᱟᱨ ᱯᱚᱱᱚᱛ ᱥᱚᱨᱠᱟᱨ ᱡᱮ 25% ᱡᱟᱦᱟᱸ ᱠᱟᱹᱣᱰᱤ ᱮᱢᱚᱜ ᱠᱟᱛᱷᱟ, ᱚᱱᱮ ᱚᱱᱟ ᱠᱚᱱᱥᱮᱱᱴ ᱞᱮᱴᱟᱨ, ᱪᱤᱴᱷᱤ ᱧᱟᱢ ᱟᱠᱟᱱᱟ ᱥᱮ ᱵᱟᱝ, ᱦᱚᱸᱜᱼᱚ ᱱᱟ ᱠᱚ ᱡᱚᱠᱷᱚᱱ ᱧᱟᱢᱚᱜᱼᱟ, ᱩᱱ ᱫᱚ 50% ᱠᱤᱱᱛᱩ ᱚᱱᱟ ᱴᱟᱠᱟ ᱠᱚ ᱢᱳᱴ ᱯᱨᱚᱡᱮᱠᱴ ᱠᱚᱥᱴ ᱨᱮᱱᱟᱜ ᱚᱱᱟ 50% ᱨᱤᱞᱤᱡᱽ ᱜᱟᱱᱚᱜᱼᱟ᱾ ᱛᱟᱨᱯᱚᱨᱮ ᱛᱟᱦᱮᱱᱟ ᱟᱵᱟᱨ 30%᱾ ᱚᱱᱟ 30% ᱨᱮᱫᱚ ᱠᱚ ᱞᱟᱹᱭᱟ, ᱦᱚᱸᱜᱼᱚᱭ ᱡᱮ ᱯᱳᱭᱞᱳ ᱡᱟᱦᱟᱸ ᱴᱟᱠᱟ ᱨᱤᱞᱤᱡᱽ ᱟᱠᱟᱱᱟ, ᱚᱱᱟ ᱨᱮᱱᱟᱜ ᱤᱭᱩᱴᱤᱞᱟᱭᱡᱮᱥᱚᱱ ᱥᱟᱨᱴᱤᱯᱷᱤᱠᱮᱴ, ᱛᱟᱦᱚᱞᱮ ᱯᱷᱟᱥᱴ ᱤᱱᱥᱴᱚᱞᱢᱮᱱᱴ ᱨᱮ ᱡᱟᱦᱟᱸ ᱠᱚ ᱠᱟᱹᱢᱤ ᱦᱩᱭ ᱠᱟᱱᱟ, ᱚᱱᱟ ᱨᱮᱱᱟᱜ UC ᱧᱟᱢᱚᱜᱼᱟ᱾ ᱚᱱᱟ ᱥᱟᱶᱛᱮ ᱥᱴᱮᱴᱩᱴᱟᱨᱤ ᱚᱰᱤᱴ ᱨᱤᱯᱳᱨᱴ, ᱚᱱᱮ ᱚᱱᱟ ᱴᱟᱠᱟ ᱡᱮ ᱡᱚᱛᱷᱟᱛ ᱞᱮᱠᱟᱛᱮ ᱠᱷᱚᱨᱪᱟ ᱟᱠᱟᱱᱟ ᱥᱮ ᱵᱟᱝ, ᱡᱚᱛᱷᱟᱛ ᱠᱷᱟᱫᱽ ᱨᱮ ᱠᱷᱚᱨᱪᱟ ᱟᱠᱟᱱᱟ ᱥᱮ ᱵᱟᱝ, ᱚᱱᱮ ᱚᱱᱟ ᱠᱚ ᱧᱮᱞᱟ᱾ ᱟᱨ ᱢᱤᱫᱴᱟᱝ ᱠᱚ ᱧᱮᱞᱟ ᱡᱮ ᱯᱚᱱᱚᱛ ᱥᱚᱨᱠᱟᱨᱟᱜ 25% ᱴᱟᱠᱟ ᱡᱟᱦᱟᱸ ᱮᱢ ᱨᱮᱱᱟᱜ ᱠᱟᱛᱷᱟ, ᱚᱱᱟ ᱠᱚ ᱮᱢ ᱠᱟᱫᱟ ᱥᱮ ᱵᱟᱝ᱾ ᱦᱚᱸᱜᱼᱚ ᱱᱟ ᱠᱚ ᱡᱚᱠᱷᱚᱱ ᱠᱨᱟᱭᱴᱮᱨᱤᱭᱟ ᱠᱚ ᱧᱮᱞᱟ, ᱮᱸᱰᱮ ᱠᱷᱟᱱ ᱜᱮ ᱠᱤᱱᱛᱩ ᱵᱟᱹᱠᱤ 30% ᱴᱟᱠᱟ ᱠᱚ ᱨᱤᱞᱤᱡᱽ ᱫᱟᱲᱮᱭᱟᱜᱼᱟ᱾ ᱛᱟᱨ ᱢᱟᱱᱮ 50%, 30%, 80% ᱴᱟᱠᱟ ᱨᱤᱞᱤᱡᱽ ᱮᱱᱟ᱾ ᱢᱩᱪᱟᱹᱫ 20% ᱫᱚ ᱨᱤᱞᱤᱡᱚᱜᱼᱟ ᱤᱭᱩᱴᱤᱞᱟᱭᱡᱮᱥᱚᱱ ᱥᱟᱨᱴᱤᱯᱷᱤᱠᱮᱴ, ᱡᱟᱦᱟᱸ ᱠᱚ ᱠᱟᱹᱢᱤ ᱦᱩᱭ ᱠᱟᱱᱟ ᱯᱷᱟᱥᱴ ᱯᱷᱮᱡᱽ ᱨᱮ, ᱥᱮᱠᱮᱱᱰ ᱯᱷᱮᱡᱽ ᱨᱮ, ᱚᱱᱟ ᱠᱚᱠᱚ ᱧᱮᱞᱟ᱾ ᱟᱨ ᱚᱱᱟ ᱧᱮᱞ ᱠᱟᱛᱮ ᱪᱮ ᱡᱟᱦᱟᱸ ᱠᱚ ᱚᱰᱟᱨ ᱤᱥᱩ ᱠᱟᱱᱟ, ᱚᱱᱮ ᱚᱱᱟ ᱠᱚ ᱥᱟᱝ ᱱᱚᱣᱟ ᱨᱮᱱᱟᱜ ᱥᱚᱝᱜᱚᱛᱤ ᱴᱷᱤᱠ ᱢᱮᱱᱟᱜᱼᱟ ᱥᱮ ᱵᱟᱝ, ᱚᱸᱰᱮ ᱦᱚᱸ ᱠᱤᱱᱛᱩ ᱥᱴᱮᱴᱩᱴᱟᱨᱤ ᱚᱰᱤᱴ ᱨᱤᱯᱳᱨᱴ ᱚᱱᱟ ᱫᱚᱠᱚ ᱧᱮᱞᱟ᱾ ᱴᱮᱠᱥᱴᱟᱭᱤᱞ ᱤᱭᱩᱱᱤᱴ ᱠᱚᱫᱚ ᱱᱟᱱᱟ ᱦᱩᱱᱟᱹᱨ ᱪᱮᱞᱮᱧᱡᱽ ᱢᱚᱠᱟᱵᱤᱞᱟ ᱞᱟᱹᱜᱤᱫ ᱵᱮᱱᱟᱣ ᱨᱟᱠᱟᱵ ᱞᱮᱱ ᱨᱮᱦᱚᱸ, ᱡᱟᱦᱟᱸᱛᱮ ᱫᱟᱜ ᱨᱮᱱᱟᱜ ᱚᱵᱷᱟᱵᱽ ᱟᱞᱚ ᱦᱩᱭᱩᱜ ᱢᱟ, ᱫᱟᱜ ᱫᱩᱥᱚᱱ ᱟᱞᱚ ᱛᱮᱭᱟᱨᱚᱜ ᱢᱟ, ᱵᱚᱨᱡᱚ ᱩᱰᱩᱠ ᱠᱟᱛᱮ ᱯᱚᱨᱤᱵᱮᱥ ᱟᱞᱚᱭ ᱫᱩᱥᱚᱱ ᱢᱟᱭ, ᱡᱟᱦᱟᱸᱛᱮ ᱢᱟᱹᱱᱢᱤ ᱡᱤᱭᱚᱱ ᱟᱞᱚ ᱦᱟᱸᱥᱯᱷᱟᱸᱥᱚᱜ ᱢᱟ᱾ ᱯᱚᱨᱤᱵᱮᱥ ᱫᱩᱥᱚᱱ ᱦᱩᱭ ᱞᱮᱱᱠᱷᱟᱱ, ᱵᱤᱥᱮᱥ ᱠᱟᱭᱛᱮ ᱫᱟᱜ ᱫᱩᱥᱚᱱ, ᱡᱟᱦᱟᱸᱛᱮ ᱠᱚᱞᱮᱨᱟ, ᱰᱟᱭᱨᱤᱭᱟ ᱞᱮᱠᱟᱱ ᱨᱳᱜᱽ ᱟᱡᱟᱨ ᱵᱟᱹᱲᱛᱤᱜᱼᱟ᱾ ᱵᱷᱟᱨᱚᱛ ᱫᱤᱥᱚᱢ ᱨᱮ ᱫᱟᱜ ᱫᱩᱥᱚᱱ ᱛᱮᱜᱮ ᱵᱟᱹᱲᱛᱤ ᱠᱟᱭᱛᱮ ᱨᱳᱜᱽ ᱵᱤᱜᱷᱤᱱ ᱦᱩᱭᱩᱜᱼᱟ, ᱱᱚᱣᱟ ᱜᱮ ᱥᱟᱹᱨᱤ ᱠᱟᱛᱷᱟ᱾ ᱟᱨ ᱚᱱᱟ ᱠᱚ ᱠᱷᱚᱱ ᱛᱚᱨᱟᱣ ᱞᱟᱹᱜᱤᱫ ᱜᱮ ᱥᱚᱢᱚᱱᱱᱤᱛᱚ ᱯᱨᱚᱠᱨᱤᱭᱟᱠᱚᱨᱚᱱ ᱩᱱᱱᱚᱭᱚᱱ ᱯᱨᱚᱠᱚᱞᱯᱚ, ᱡᱟᱦᱟᱸ ᱫᱚᱵᱚᱱ ᱢᱮᱱᱫᱟ ᱤᱱᱴᱤᱜᱨᱮᱴᱮᱰ ᱡᱟᱦᱟᱸ ᱯᱨᱚᱠᱚᱞᱯᱚ ᱵᱚᱱ ᱞᱟᱹᱭᱫᱟ, ᱯᱨᱚᱥᱮᱥᱤᱝ ᱰᱮᱵᱷᱞᱚᱯᱢᱮᱱᱴ ᱥᱠᱤᱢ, ᱱᱚᱣᱟ ᱠᱟᱹᱢᱤ ᱦᱚᱨᱟ ᱫᱚ, ᱯᱨᱚᱠᱚᱞᱯᱚ ᱫᱚ ᱦᱟᱛᱟᱣ ᱟᱠᱟᱱᱟ᱾ ᱟᱨ ᱱᱚᱣᱟ ᱞᱟᱹᱜᱤᱫ ᱜᱮ IPDS ᱵᱚᱨᱡᱚ ᱫᱟᱜ ᱵᱮᱵᱚᱥᱛᱷᱟᱯᱚᱱᱟ, ᱵᱟᱹᱲᱛᱤ ᱫᱟᱜ ᱥᱟᱨᱵᱷᱟᱨ, ᱵᱚᱨᱡᱚ ᱯᱚᱫᱟᱨᱛᱷᱚ ᱨᱮᱱᱟᱜ ᱥᱳᱫᱷᱚᱱ ᱢᱚᱸᱡᱽ ᱛᱮ ᱦᱩᱭᱩᱜ ᱢᱟ, ᱱᱚᱝᱠᱟ ᱵᱮᱵᱚᱥᱛᱷᱟ ᱨᱮ ᱟᱹᱰᱤ ᱜᱩᱨᱩᱛᱛᱚ ᱮᱢ ᱟᱠᱟᱫᱟᱭ ᱜᱚᱵᱷᱢᱮᱱᱴ ᱠᱷᱚᱱ᱾ ᱟᱨ ᱢᱩᱪᱟᱹᱫ ᱨᱮ ᱱᱚᱣᱟ ᱜᱮ ᱢᱮᱱᱫᱚ, ᱫᱩᱥᱚᱱ ᱵᱚᱱ ᱞᱟᱜᱟᱭᱟ, ᱫᱩᱥᱚᱱ ᱠᱷᱚᱱ ᱯᱟᱨᱟᱝᱜᱚᱛ ᱧᱟᱢ ᱨᱮᱱᱟᱜ ᱡᱚᱛᱚ ᱨᱚᱠᱚᱢ ᱵᱚᱱ ᱠᱩᱨᱩᱢᱩᱴᱩᱭᱟ, ᱮᱱᱛᱮ ᱠᱷᱟᱱ ᱢᱟᱹᱱᱢᱤ ᱡᱤᱭᱚᱱ ᱨᱤᱞᱟᱹᱢᱟᱞᱟ ᱵᱚᱱ ᱠᱷᱟᱸᱰᱟᱣ ᱫᱟᱲᱮᱭᱟᱜᱼᱟ᱾ ᱤᱱᱴᱤᱜᱨᱮᱴᱮᱰ ᱯᱨᱚᱥᱮᱥᱤᱝ ᱰᱮᱵᱷᱞᱚᱯᱢᱮᱱᱴ ᱥᱠᱤᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱩᱨᱜᱟᱫᱟᱥ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱦᱚᱲ ᱦᱚᱯᱚᱱᱟᱜ ᱠᱟᱹᱣᱰᱤ ᱟᱹᱨᱤ ᱦᱚᱵᱤᱜᱚᱛ᱾ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱰᱚᱠᱴᱚᱨ ᱥᱩᱵᱷᱟᱥ ᱦᱟᱸᱥᱫᱟ, ᱥᱩᱠᱪᱟᱸᱫᱽ ᱥᱚᱨᱮᱱ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾